ᱱᱚᱢᱵᱚᱨ ᱯᱟᱨᱴ ᱞᱟᱦᱟ ᱫᱤᱱ ᱦᱩᱭ ᱠᱟᱱ ᱛᱟᱵᱚᱱᱟ, ᱛᱮᱦᱮᱧ ᱫᱚ 2 ᱱᱚᱢᱵᱚᱨ ᱯᱟᱨᱴ ᱵᱚᱱ ᱧᱮᱞ ᱞᱮᱜᱮ᱾ 1 ᱱᱚᱢᱵᱚᱨ, ᱥᱟᱱᱛᱟᱲᱤ ᱥᱟᱶᱦᱮᱫ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱵᱟᱨ ᱦᱟᱹᱴᱤᱧ ᱨᱮ᱾ 1 ᱱᱚᱢᱵᱚᱨ ᱦᱚᱲ ᱥᱟᱶᱦᱮᱫ, 2 ᱱᱚᱢᱵᱚᱨ ᱚᱞ ᱥᱟᱶᱦᱮᱫ᱾ 2 ᱱᱚᱢᱵᱚᱨ, ᱦᱚᱲ ᱥᱟᱶᱦᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱦᱚᱲ ᱥᱟᱶᱦᱮᱫ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱨᱮᱫᱚ ᱚᱱᱚᱞᱤᱭᱟᱹ ᱟᱨ ᱚᱱᱚᱬᱦᱤᱭᱟᱹ ᱠᱚᱣᱟᱜ ᱧᱩᱛᱩᱢ, ᱢᱟᱹᱦᱤᱛ, ᱚᱠᱛᱚ ᱵᱟᱰᱟᱭ ᱵᱟᱝ ᱧᱟᱢᱚᱜᱼᱟ᱾ 3 ᱱᱚᱢᱵᱚᱨ ᱠᱩᱠᱞᱤ, ᱚᱞ ᱥᱟᱶᱦᱮᱫ ᱫᱚ ᱚᱠᱟ ᱠᱚ ᱢᱮᱛᱟᱜ ᱠᱟᱱᱟ? ᱛᱮᱞᱟ, ᱚᱞ ᱥᱟᱶᱦᱮᱫ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱨᱮᱫᱚ ᱚᱱᱚᱞᱤᱭᱟᱹ ᱟᱨ ᱚᱱᱚᱬᱦᱤᱭᱟᱹ ᱠᱚᱣᱟᱜ ᱧᱩᱛᱩᱢ, ᱢᱟᱹᱦᱤᱛ, ᱚᱠᱛᱚ ᱵᱟᱰᱟᱭ ᱛᱟᱦᱮᱱᱟ᱾ 4 ᱱᱚᱢᱵᱚᱨ ᱤᱢᱯᱚᱨᱴᱮᱱᱴ ᱠᱩᱠᱞᱤ ᱠᱟᱱᱟ, ᱚᱞ ᱥᱟᱶᱦᱮᱫ ᱨᱮᱭᱟᱜ ᱯᱳᱭᱞᱳ ᱡᱮᱞᱮᱧ ᱠᱟᱹᱦᱱᱤ ᱫᱚ, ᱢᱟᱱᱮ ᱡᱮᱞᱮᱧ ᱠᱟᱹᱦᱱᱤ ᱨᱮᱭᱟᱜ ᱧᱩᱛᱩᱢ ᱫᱚ ᱪᱮᱫ? ᱛᱮᱞᱟ, ᱦᱟᱨᱢᱟᱥ ᱵᱷᱤᱞᱮᱡᱽ, 1936 ᱥᱮᱨᱢᱟ ᱨᱮ ᱚᱞ ᱟᱠᱟᱱᱟ ᱟᱨ ᱚᱞ ᱟᱠᱟᱫᱟᱭ ᱟᱨ ᱠᱟᱥᱴᱮᱞᱥ᱾ 5 ᱱᱚᱢᱵᱚᱨ ᱦᱩᱭᱩᱜ ᱠᱟᱱᱟ, ᱦᱟᱨᱢᱟᱥ ᱵᱷᱤᱞᱮᱡᱽ ᱨᱮᱭᱟᱜ ᱛᱚᱨᱡᱚᱢᱟ ᱯᱩᱛᱷᱤ ᱧᱩᱛᱩᱢ ᱚᱞ ᱢᱮ᱾ ᱛᱮᱞᱟ, ᱦᱟᱨᱢᱟ ᱟᱛᱳ, 1946 ᱥᱟᱞ ᱨᱮ ᱚᱞ ᱟᱠᱟᱱᱟ᱾ 6 ᱱᱚᱢᱵᱚᱨ, ᱦᱟᱨᱢᱟ ᱟᱛᱳ ᱯᱩᱛᱷᱤ ᱚᱠᱚᱭ ᱚᱞ ᱠᱟᱫᱟᱭ? ᱛᱮᱞᱟ, ᱟᱨ ᱟᱨ ᱠᱤᱥᱠᱩ ᱨᱟᱯᱟᱡᱽ᱾ 7 ᱱᱚᱢᱵᱚᱨ, ᱠᱮᱨᱟᱯ ᱥᱟᱦᱮᱵᱽ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱮ ᱞᱳ ᱥᱠᱨᱮᱵᱨᱩᱰ ᱵᱚᱱ ᱢᱮᱛᱟᱭ ᱠᱟᱱᱟ᱾ 8 ᱱᱚᱢᱵᱚᱨ, ᱠᱮᱨᱟᱯ ᱥᱟᱦᱮᱵᱽ ᱨᱮᱱ ᱜᱩᱨᱩ ᱵᱟᱵᱟᱣᱟᱜ ᱧᱩᱛᱩᱢ ᱪᱮᱫ? ᱛᱮᱞᱟ, ᱠᱚᱞᱮᱭᱟᱱ ᱦᱟᱲᱟᱢ᱾ 9 ᱱᱚᱢᱵᱚᱨ, ᱥᱟᱱᱛᱟᱲᱤ ᱚᱞ ᱥᱟᱶᱦᱮᱫ ᱨᱮ ᱚᱠᱟ ᱠᱟᱹᱦᱱᱤ ᱫᱚ ᱡᱷᱚᱛᱚ ᱠᱷᱚᱱ ᱢᱟᱨᱮᱱᱟᱜ ᱢᱮᱱᱛᱮ ᱵᱟᱰᱟᱭ ᱟᱠᱟᱱᱟ? ᱛᱮᱞᱟ, ᱩᱞ ᱪᱟᱠᱛᱤ᱾ ᱥᱟᱱᱛᱟᱲᱤ ᱥᱟᱶᱦᱮᱫ ᱩᱛᱱᱟᱹᱣ ᱨᱮ ᱚᱠᱚᱭᱟᱜ ᱦᱟᱛ ᱛᱟᱦᱮᱸ ᱠᱟᱱᱟ, ᱢᱟᱱᱮ ᱰᱮᱵᱷᱞᱚᱯᱢᱮᱱᱴ ᱨᱮ? ᱛᱮᱞᱟ, ᱢᱤᱥᱚᱱᱟᱨᱤ ᱠᱚᱣᱟᱜ᱾ ᱱᱚᱝᱠᱟ ᱜᱮ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾